ᱛᱚ ᱡᱚᱦᱟᱨ ᱜᱮ ᱥᱟᱱᱟᱢ ᱠᱚ, ᱟᱨ ᱚᱲᱟᱜ ᱨᱮᱜᱮᱧ ᱫᱩᱲᱩᱵ ᱛᱷᱤᱨ ᱟᱠᱟᱱᱟ᱾ ᱛᱟᱨᱟᱥᱤᱧ ᱨᱮᱭᱟᱜ ᱥᱚᱢᱚᱭ ᱠᱟᱱᱟ, ᱛᱚ ᱦᱟᱴ ᱥᱮᱱ ᱪᱟᱞᱟᱣ ᱥᱟᱱᱟᱧ ᱠᱟᱱ ᱛᱟᱦᱮᱱᱟ᱾ ᱵᱚᱭᱦᱟ ᱠᱚᱲᱟᱭ ᱪᱟᱞᱟᱣ ᱟᱠᱟᱱᱟ, ᱩᱱᱤ ᱛᱤᱨᱮ ᱦᱤᱡᱩᱜ ᱠᱟᱱᱟ, ᱤᱱᱟᱹ ᱯᱚᱨᱮᱧ ᱪᱟᱞᱟᱜᱼᱟ ᱦᱟᱸᱜ᱾ ᱛᱚ ᱪᱮᱫ ᱦᱚᱸ ᱜᱮ ᱵᱟᱝ ᱜᱮ, ᱴᱟᱭᱤᱢ ᱠᱚ ᱵᱟᱝ ᱯᱟᱥᱚᱜ ᱠᱟᱱ ᱠᱷᱟᱹᱛᱤᱨ ᱤᱧ ᱡᱟᱥᱴ ᱤᱧ ᱫᱩᱲᱩᱵ ᱠᱟᱱᱟ᱾ ᱦᱟᱲᱟᱢ ᱜᱟᱹᱰᱤ ᱢᱮᱱᱟᱜᱼᱟ, ᱞᱮᱠᱤᱱ ᱚᱱᱟ ᱫᱚ ᱵᱟᱹᱧ ᱤᱫᱤᱭᱟ᱾ ᱪᱤᱠᱟᱹᱛᱮ ᱡᱟᱦᱟᱱᱟᱜ ᱟᱲᱟᱜ ᱠᱚᱧ ᱦᱟᱛᱟᱣ ᱞᱮᱠᱷᱟᱱ ᱦᱟᱸᱜ ᱚᱠᱟᱨᱤᱧ ᱫᱚᱦᱚᱭᱟ, ᱚᱱᱟ ᱠᱷᱟᱹᱛᱤᱨ ᱛᱤᱧ ᱢᱚᱱᱮ ᱠᱟᱜᱼᱟ ᱠᱤ ᱚᱱᱟ ᱜᱟᱹᱰᱤ ᱦᱮᱡ ᱠᱟᱛᱮ ᱜᱤᱧ ᱪᱟᱞᱟᱜᱼᱟ᱾ ᱟᱢ ᱫᱚ ᱪᱮᱫᱟᱜ ᱮᱢ ᱵᱟᱠᱣᱟᱥᱟ ᱞᱟᱹᱭ ᱢᱮᱥᱮ? ᱦᱮᱡ ᱮᱱᱟ, ᱦᱮᱡ ᱮᱱᱟ, ᱦᱮᱡ ᱮᱱᱟ, ᱦᱮᱡ ᱮᱱᱟ, ᱦᱮᱡ ᱮᱱᱟ᱾ ᱛᱚ ᱤᱭᱟᱹ ᱠᱚ ᱧᱟᱢᱟᱹᱧ ᱢᱮ ᱫᱮ, ᱤᱧᱟᱹᱜ ᱯᱟᱨᱥ᱾ ᱚᱱᱟ ᱟᱲᱟᱜ ᱯᱩᱭᱥᱟᱹ ᱫᱚ ᱚᱠᱚᱭ ᱮᱢᱚᱜ ᱠᱟᱱᱟ? ᱟᱢ? ᱫᱮ, ᱟᱨᱮ ᱛᱮᱨᱮ᱾ ᱢᱟ, ᱟᱹᱰᱤ ᱦᱚᱲ ᱠᱚ ᱞᱟᱹᱭᱮᱫ ᱛᱟᱦᱮᱱᱟ, ᱱᱩᱭᱟᱜ ᱢᱟᱭᱟᱝ ᱪᱤᱠᱟᱹᱛᱮ? ᱱᱩᱭᱟᱜ ᱫᱚ ᱮᱢᱱᱤ ᱛᱮᱜᱮ ᱡᱚᱨᱚ ᱞᱮᱱ ᱛᱟᱦᱮᱱᱟ, ᱱᱤᱛᱚᱜ ᱫᱚ ᱵᱮᱥ ᱟᱠᱟᱱᱟ, ᱟᱞᱚᱯᱮ ᱪᱤᱱᱛᱟᱹ ᱵᱟᱲᱟᱭ ᱛᱟᱵᱚᱱᱟ᱾ 200 ᱴᱟᱠᱟ ᱧᱟᱢᱟ᱾ ᱛᱤᱱᱟᱹᱜ, ᱛᱤᱱᱟᱹᱜ? 200 ᱴᱟᱠᱟ᱾ 200 ᱴᱟᱠᱟ? ᱵᱟᱭ ᱮᱢ ᱟᱠᱟᱫ ᱢᱮᱭᱟ? 20 ᱴᱟᱠᱟ ᱫᱚ ᱮᱢ ᱠᱟᱜ ᱢᱮ᱾ ᱦᱮᱸ᱾ ᱚ, ᱴᱷᱤᱠ᱾ ᱚᱱᱟ ᱫᱚ ᱮᱠᱪᱩᱭᱮᱞᱤ ᱜᱚᱨᱚᱢ ᱦᱟᱣᱟ ᱠᱷᱟᱹᱛᱤᱨ ᱚᱱᱠᱟᱭᱮᱱ ᱛᱤᱧᱟ᱾ ᱪᱤᱠᱟᱹᱛᱮ? ᱜᱚᱨᱚᱢ ᱦᱟᱣᱟ᱾ ᱭᱟ, ᱜᱚᱨᱚᱢ ᱦᱟᱣᱟ? ᱛᱚᱵᱮ ᱢᱟᱱᱮ, ᱞᱚᱞᱚ ᱦᱚᱭ᱾ ᱦᱟᱱᱮ ᱢᱤᱫ ᱫᱤᱱ ᱜᱟᱹᱰᱤ ᱛᱮᱞᱟᱝ ᱦᱮᱡ ᱮᱱᱟ ᱛᱤᱠᱤᱱ ᱥᱚᱢᱚᱭ᱾ ᱦᱮᱸ, ᱦᱮᱸ᱾ ᱚᱱᱟ ᱠᱷᱟᱹᱛᱤᱨ ᱴᱷᱤᱠᱟᱹᱭᱮᱫ ᱟᱹᱧ ᱚᱱᱠᱟ᱾ ᱢᱟᱱᱮ ᱢᱤᱫᱴᱮᱱ ᱡᱤᱱᱤᱥ ᱱᱤᱛᱚᱜ ᱠᱚᱱᱯᱷᱟᱨᱢ ᱟᱠᱟᱱᱟ ᱠᱤ ᱟᱢ ᱫᱚ ᱱᱤᱛᱚᱜ ᱫᱟᱬᱟᱱ ᱠᱚ ᱵᱟᱝ ᱪᱟᱞᱟᱜ ᱦᱩᱭᱩᱜ ᱛᱟᱢᱟ᱾ ᱪᱤᱠᱟᱹᱛᱮ? ᱞᱚᱞᱚ ᱫᱤᱱ ᱠᱟᱱᱟ, ᱞᱚᱞᱚ ᱫᱤᱱ ᱠᱟᱱᱟ, ᱞᱚᱞᱚ ᱦᱚᱭ ᱦᱚᱸ ᱵᱟᱡᱟᱜᱼᱟ᱾ ᱛᱚ ᱚᱱᱟ ᱠᱷᱚᱱ ᱵᱷᱟᱜᱮᱭᱟ ᱠᱤ ᱚᱲᱟᱜ ᱨᱮᱜᱮ ᱛᱟᱦᱮᱱ ᱢᱮ᱾ ᱪᱮᱫ ᱮᱢ ᱢᱤᱛᱟᱹᱧ ᱠᱟᱱᱟ? ᱚᱱᱟ ᱠᱷᱚᱱ ᱵᱷᱟᱜᱮᱭᱟ ᱠᱤ ᱚᱲᱟᱜ ᱨᱮᱜᱮ ᱛᱟᱦᱮᱱ ᱢᱮ, ᱥᱮ ᱪᱮᱫ? ᱟᱯᱮ ᱠᱚᱦᱚᱸ ᱞᱟᱹᱭ ᱛᱟᱵᱚᱱ ᱯᱮ, ᱚᱲᱟᱜ ᱨᱮᱜᱮ ᱛᱟᱦᱮᱱ ᱢᱮ, ᱡᱚᱢ ᱧᱩᱭ ᱢᱮ ᱨᱟᱹᱥᱠᱟᱹ ᱨᱮ ᱟᱨ ᱢᱚᱴᱟ ᱧᱚᱜ ᱛᱟᱦᱮᱱ ᱢᱮ᱾ ᱧᱮᱞ ᱠᱟᱱᱟ ᱯᱮ, ᱠᱚᱢ ᱢᱚᱴᱟ ᱩᱱᱤ ᱫᱚ᱾ ᱟᱢ ᱨᱳᱜᱟ ᱫᱚ ᱚᱱᱟ ᱠᱷᱟᱹᱛᱤᱨ᱾ ᱟᱫᱚ ᱵᱷᱟᱜᱮ ᱥᱞᱤᱢ ᱦᱚᱲ ᱠᱟᱹᱱᱟᱹᱧ, ᱪᱮᱫ ᱮᱢ ᱢᱚᱱᱮ ᱠᱟᱱᱟ? ᱟᱨᱚ ᱤᱭᱟᱹ ᱱᱮᱞ ᱯᱚᱞᱤᱥ ᱞᱟᱜᱟᱣ ᱠᱟᱜ᱾ ᱠᱷᱩᱜ ᱨᱟᱱ᱾ ᱠᱷᱩᱜ ᱨᱟᱱ ᱟᱨ? ᱢᱟᱫᱟ ᱨᱟᱱ᱾ ᱠᱷᱩᱜ ᱟᱨ ᱢᱟᱫᱟ᱾ ᱟᱨ ᱵᱟᱥ ᱤᱱᱟᱹ ᱜᱮᱥᱮ? ᱯᱮᱨᱟᱥᱤᱴᱟᱢᱚᱞ ᱢᱮᱱᱟᱜ ᱟᱥᱮ ᱵᱟᱝ? ᱵᱟᱠᱷᱟᱱ ᱟᱹᱜᱩ ᱛᱚᱨᱟᱭ ᱢᱮ᱾ ᱧᱮᱞ ᱢᱮ, ᱧᱮᱞ ᱢᱮ, ᱧᱮᱞ ᱢᱮ᱾ ᱚᱲᱮᱡ ᱚᱲᱮᱡ ᱯᱟᱨᱥ᱾ ᱟᱨ ᱢᱤᱠᱥᱪᱟᱨ᱾ ᱛᱤᱱᱟᱹᱜ? 10 ᱴᱟᱠᱟ ᱨᱮᱭᱟᱜ᱾ 20 ᱴᱟᱠᱟ ᱨᱮᱭᱟᱜ᱾ ᱫᱤᱫᱤ, ᱞᱚᱜᱚᱱ ᱚᱱᱟ ᱧᱮᱞ ᱢᱮ, ᱨᱟᱱ ᱢᱮᱱᱟᱜᱼᱟ ᱥᱮ ᱵᱟᱝᱜᱮ? ᱢᱤᱫᱴᱟᱝ ᱫᱚᱧ ᱡᱚᱢ ᱠᱮᱜᱼᱟ ᱟᱨ ᱢᱤᱫᱴᱟᱝ ᱫᱚ ᱚᱠᱚᱭ ᱪᱚ᱾ ᱱᱚᱣᱟᱴᱟᱜ ᱨᱮᱫᱚ ᱰᱤᱥᱮᱱᱴᱨᱤ ᱵᱟᱞᱟ ᱠᱟᱱᱟ᱾ ᱫᱚᱦᱚ ᱠᱟᱜ ᱢᱟ ᱡᱚᱛᱚ ᱰᱤᱥᱮᱱᱴᱨᱤ ᱵᱟᱞᱟ ᱦᱚᱸ᱾ ᱚᱠᱟᱨᱮ ᱰᱟᱠᱛᱟᱨ ᱚᱲᱟᱜ ᱪᱟᱞᱟᱣ ᱠᱟᱱᱟ? ᱟᱫᱚ ᱚᱠᱚᱭ ᱯᱤᱴᱷᱟᱹ ᱵᱟᱲᱟᱭᱟ, ᱩᱱᱤᱜᱮ ᱯᱤᱴᱷᱟᱹᱭ ᱢᱟᱭ᱾ ᱚᱠᱚᱭ? ᱟᱢ ᱜᱮᱛᱚ᱾ ᱛᱮᱦᱮᱧ ᱧᱤᱫᱟᱹ ᱫᱚᱞᱮ ᱯᱤᱴᱷᱟᱹᱭ ᱞᱟᱹᱜᱤᱫ ᱦᱟᱸᱜ, ᱛᱚ ᱰᱮᱞᱤ ᱜᱮ ᱥᱯᱮᱥᱟᱞ ᱞᱮ ᱡᱚᱢ ᱮᱫᱟ ᱱᱮᱛᱟᱨ ᱫᱚ᱾ ᱟᱫᱚ ᱚᱱᱠᱟ ᱜᱮ ᱵᱮᱥ ᱵᱩᱡᱷᱟᱹᱜᱼᱟ, ᱫᱚᱢᱮ ᱫᱟᱹᱨᱭᱟᱹ ᱫᱚ ᱵᱮᱥ ᱵᱟᱝ ᱵᱩᱡᱷᱟᱹᱜ ᱫᱚ᱾ ᱪᱮᱫ ᱞᱟ ᱵᱩᱰᱷᱤ? ᱟᱢ ᱫᱚᱠᱚ ᱨᱟᱠᱟᱵᱮᱫ ᱢᱮᱭᱟ, ᱛᱩᱯᱩ ᱦᱚᱸ ᱵᱟᱭ ᱛᱩᱯᱩ ᱠᱟᱱᱟ ᱤᱧ ᱵᱩᱰᱷᱤ ᱫᱚ, ᱛᱩᱯᱩ ᱦᱚᱸ ᱵᱟᱭ ᱛᱩᱯᱩ᱾ ᱛᱮᱦᱮᱧ ᱛᱩᱯᱩ ᱠᱟᱱᱟᱢ ᱞᱟᱹᱭ ᱢᱮᱥᱮ? ᱛᱮᱦᱮᱧ ᱛᱩᱯᱩ ᱠᱟᱱᱟᱢ? ᱛᱩᱯᱩ ᱠᱟᱱᱟᱢ? ᱚ᱾ ᱛᱚ ᱥᱟᱨᱟ ᱜᱷᱟᱹᱲᱤᱡ ᱡᱟᱹᱯᱤᱫ ᱟᱠᱟᱫ ᱛᱟᱦᱮᱸᱫ, ᱚᱱᱟ ᱠᱷᱟᱹᱛᱤᱨ ᱛᱮ ᱠᱷᱟᱨᱟᱯ ᱜᱮ ᱧᱮᱞᱚᱜ ᱠᱟᱱᱟ ᱛᱮᱦᱮᱧ ᱫᱚ᱾ ᱤᱧ ᱢᱮᱛᱟ ᱫᱮ ᱛᱮ ᱥᱩᱱᱩᱢ ᱠᱚ ᱚᱡᱚᱜ ᱯᱟᱨᱪᱷᱟ ᱟᱠᱟᱱᱟ᱾ ᱡᱷᱚᱞᱟ ᱫᱮᱥᱮ᱾ ᱩᱠᱩᱨ? ᱵᱟᱪᱷᱟᱣ ᱦᱩᱭᱩᱜ ᱠᱟᱱᱟ᱾ 3 ᱠᱤᱞᱳ 20 ᱴᱟᱠᱟ᱾ 3 ᱠᱤᱞᱳ 20, 3 ᱠᱤᱞᱳ 20᱾ ᱫᱷᱚᱱᱤᱭᱟ ᱫᱚ ᱮᱠᱴᱟ᱾ ᱠᱚᱯᱤ ᱠᱚᱛᱚ? ᱡᱚᱲᱟ 15᱾ ᱡᱚᱲᱟ 15 ᱴᱟᱠᱟ᱾ ᱴᱷᱤᱠ ᱜᱮᱭᱟ᱾ ᱨᱮᱴ ᱵᱟᱹᱱᱩᱜᱼᱟ, ᱦᱮᱸ? ᱪᱚ, ᱱᱚᱰᱮᱱᱟᱜ, ᱪᱚ, ᱱᱚᱰᱮᱱᱟᱜ᱾ ᱥᱮᱬᱟ ᱜᱮ, ᱥᱮᱬᱟ ᱜᱮ ᱥᱮ ᱪᱮᱫ? ᱞᱟᱹᱠᱛᱤᱭᱟᱱ ᱡᱟᱦᱟᱸ ᱛᱤᱱᱟᱹᱜ ᱥᱟᱢᱟᱱ ᱛᱟᱦᱮᱸ ᱠᱟᱱᱟ, ᱡᱚᱛᱚᱧ ᱦᱟᱛᱟᱣ ᱦᱩᱭ ᱠᱟᱜᱼᱟ᱾ ᱪᱟᱴᱤᱧ ᱡᱚᱢ ᱧᱚᱜ ᱞᱮᱜᱮ ᱠᱟᱹᱡ᱾ ᱟᱨ ᱫᱟᱫᱟ ᱦᱚᱲᱮ ᱪᱟᱞᱟᱣ ᱠᱟᱱᱟ ᱚᱱᱛᱮ ᱵᱷᱟᱴᱤ ᱥᱮᱫ, ᱡᱟᱦᱟᱸ ᱛᱮᱞᱤᱧ ᱦᱮᱡ ᱞᱮᱱ ᱛᱟᱦᱮᱱᱟ᱾ ᱛᱚ ᱤᱧ ᱪᱟᱴ ᱡᱚᱢ ᱦᱩᱭᱩᱜ ᱠᱟᱱᱟ, ᱡᱚᱢ ᱵᱟᱲᱟ ᱠᱟᱛᱮᱫ ᱪᱟᱞᱟᱣ ᱦᱩᱭᱩᱜᱼᱟ᱾ ᱡᱚᱛᱚ ᱡᱤᱱᱤᱥᱤᱧ ᱦᱟᱛᱟᱣ ᱠᱮᱫᱟ, ᱞᱮᱠᱤᱱ ᱢᱤᱫᱴᱟᱝ ᱡᱤᱱᱤᱥ ᱵᱟᱹᱧ ᱦᱟᱛᱟᱣ ᱞᱮᱭᱟ, ᱟᱨ ᱵᱟᱠᱷᱟᱱ ᱥᱤᱢᱟ ᱟᱹᱰᱤ ᱜᱟᱱᱮ ᱨᱚᱦᱮᱫ ᱠᱤᱧᱟ ᱦᱩᱱᱟᱹᱝ᱾ ᱞᱟᱹᱭ ᱞᱮᱫ ᱛᱟᱦᱮᱱᱟ ᱠᱤ ᱨᱟᱱ ᱦᱟᱛᱟᱣ ᱢᱮ, ᱡᱟᱥᱴ ᱱᱤᱛᱚᱜ ᱯᱷᱳᱱᱤᱧ ᱮᱰᱤᱴ ᱮᱫ ᱛᱟᱦᱮᱱᱟ ᱫᱩᱲᱩᱵ ᱫᱩᱲᱩᱵ, ᱪᱚᱞᱚ ᱩᱱᱤ ᱟᱹᱣᱨᱤ ᱦᱤᱡᱩᱜᱼᱟ ᱛᱚᱵ ᱛᱚᱠ ᱤᱧ ᱮᱰᱤᱴ ᱦᱩᱭᱟ, ᱞᱮᱠᱤᱱ ᱩᱭᱦᱟᱹᱨ ᱠᱮᱫᱟᱹᱧ ᱠᱤ ᱨᱟᱱ ᱦᱚᱸ ᱦᱟᱛᱟᱣ ᱤᱫᱤ ᱦᱩᱭᱩᱜᱼᱟ, ᱵᱟᱠᱷᱟᱱ ᱫᱚ ᱟᱹᱰᱤ ᱡᱳᱨᱮ ᱨᱟᱹᱜᱤ ᱠᱚᱜᱼᱟ ᱦᱩᱱᱟᱹᱝ᱾ वो दवा दीजिए तो थोड़ा, सर्दी का, सर्दी खांसी का। ᱱᱩᱠᱩ ᱫᱚ ᱵᱟᱠᱚ ᱴᱷᱤᱠᱟ᱾ ᱚᱱᱟᱜᱮ ᱱᱩᱭ ᱢᱮᱛᱟᱭ ᱠᱟᱱᱟ, ᱟᱵᱚ ᱫᱮᱥᱤ ᱦᱟᱹᱠᱩ ᱠᱟᱱ ᱜᱮᱭᱟ ᱥᱮ ᱠᱚ ᱵᱟᱝ ᱠᱟᱱᱟ ᱠᱚ ᱱᱩᱠᱩ? ᱱᱩᱠᱩ ᱫᱮᱥᱤ ᱠᱚᱜᱮ᱾ ᱫᱮᱥᱤ ᱠᱟᱱᱟ ᱥᱮ ᱠᱚ? ᱦᱳᱭᱛᱚ᱾ ᱦᱮᱣᱮᱨ ᱧᱚᱜ ᱡᱚᱢ ᱥᱟᱱᱟᱧᱟ ᱤᱧ ᱫᱚ᱾ ᱟᱪᱪᱷᱟ᱾ ᱜᱮᱞᱟᱭᱟᱵᱚᱱ ᱥᱮ ᱪᱮᱫ ᱞᱮᱠᱟ ᱵᱚᱱ ᱛᱚᱵᱮ ᱢᱤᱫ ᱫᱷᱟᱣ? ᱠᱩᱠᱟᱨ ᱨᱮ ᱯᱤᱴᱷᱟᱹ ᱵᱮᱱᱟᱣ᱾ ᱟᱞᱮ ᱱᱚᱛᱮ ᱨᱮ ᱯᱩᱨᱟᱹ ᱯᱟᱛᱲᱟ ᱯᱤᱴᱷᱟᱹ ᱞᱮ ᱵᱮᱱᱟᱣ ᱮᱫᱟ, ᱯᱟᱛᱲᱟ ᱯᱤᱴᱷᱟᱹ ᱞᱮ ᱵᱮᱱᱟᱣ ᱮᱫᱟ᱾ ᱞᱮ ᱥᱟᱠᱨᱟᱛᱚᱜ ᱠᱟᱱᱟ ᱢᱤᱫ ᱫᱷᱟᱣ, ᱢᱟᱱᱮ ᱤᱧ ᱵᱟᱵᱟ ᱞᱮ ᱥᱟᱠᱨᱟᱛ ᱟᱠᱟᱫᱮᱭᱟ, ᱚᱱᱟ ᱠᱷᱟᱹᱛᱤᱨ ᱛᱮ ᱥᱟᱠᱨᱟᱛᱚᱜ ᱠᱟᱱᱟᱞᱮ᱾ ᱛᱚ ᱱᱚᱰᱮ ᱞᱟᱭᱤᱴ ᱨᱮᱭᱟᱜ ᱵᱮᱵᱚᱥᱛᱷᱟ ᱟᱠᱟᱫᱟᱹᱧ, ᱪᱤᱠᱟᱹᱛᱮ ᱨᱟᱪᱟ ᱥᱮ ᱵᱮᱥ ᱴᱷᱤᱠ ᱞᱟᱭᱤᱴ ᱵᱟᱝ ᱦᱤᱡᱩᱜᱼᱟ, ᱛᱚ ᱚᱱᱟ ᱠᱷᱟᱹᱛᱤᱨ ᱛᱮ ᱱᱚᱰᱮ ᱢᱤᱫᱴᱟᱝ ᱵᱟᱞᱵ ᱤᱧ ᱞᱟᱜᱟᱣ ᱠᱟᱜᱼᱟ, ᱛᱟᱠᱤ ᱟᱯᱮ ᱵᱮᱥ ᱴᱷᱤᱠ ᱟᱞᱮᱭᱟᱜ ᱪᱮᱫ ᱞᱮᱠᱟ ᱞᱮ ᱵᱮᱱᱟᱣ ᱮᱫᱟ, ᱪᱮᱫ ᱠᱚᱞᱮ ᱵᱮᱱᱟᱣ ᱮᱫᱟ, ᱡᱚᱛᱚ ᱯᱮ ᱧᱮᱞ ᱴᱷᱤᱠᱟᱹ ᱫᱟᱲᱮᱭᱟᱜᱼᱟ᱾ ᱛᱤᱠᱤᱱ ᱫᱚ ᱞᱚᱞᱚ ᱜᱮ ᱦᱚᱭᱮᱜᱼᱟ ᱯᱩᱨᱟᱹ᱾ ᱞᱩ ᱦᱟᱣᱟ, ᱞᱩ ᱟᱨᱤ᱾ ᱦᱟᱣᱟ ᱫᱚ ᱵᱟᱝᱟ᱾ ᱟᱪᱟᱱᱟᱠ ᱛᱮᱜᱮ ᱢᱟᱱᱮ ᱞᱚᱞᱚ ᱦᱟᱣᱟᱭ ᱧᱟᱢ ᱠᱮᱜᱼᱟ᱾ ᱟᱨ ᱛᱮᱦᱮᱧ ᱚᱱᱮ ᱢᱤᱫ ᱫᱷᱟᱣ ᱞᱚᱞᱚ ᱦᱟᱣᱟ ᱦᱮᱡ ᱮᱱ ᱫᱚ ᱚᱲᱟᱜ ᱨᱮ ᱛᱟᱦᱮᱸ ᱥᱚᱢᱚᱭ ᱜᱮ᱾ ᱟᱨ ᱫᱚᱢᱮ ᱫᱷᱳᱠᱟᱧ ᱵᱩᱡᱷᱟᱹᱣᱮᱜᱼᱟ, ᱤᱭᱟᱹ ᱞᱮᱠᱟ᱾ ᱱᱤᱭᱟᱹ ᱫᱷᱟᱣ ᱫᱚ ᱫᱚᱢᱮ ᱥᱤᱛᱩᱝ ᱟᱭ᱾ ᱢᱟᱱᱮ ᱥᱟᱦᱟᱱ ᱯᱷᱟᱦᱟᱱ ᱟᱞᱚᱯᱮ ᱟᱹᱜᱩᱭᱟ᱾ ᱟᱨ ᱫᱚᱢᱮ ᱟᱨ ᱫᱷᱳᱠᱟᱧ ᱵᱩᱡᱷᱟᱹᱣ ᱠᱮᱜᱼᱟ᱾ ᱟᱨ ᱱᱤᱛᱚᱜ ᱤᱭᱟᱹ ᱜᱮ ᱟᱹᱣᱨᱤ ᱥᱮᱴᱮᱨᱚᱜᱼᱟ, ᱥᱤᱛᱩᱝ ᱥᱤᱡᱤᱱ ᱜᱮ ᱟᱹᱣᱨᱤ ᱥᱮᱴᱮᱨᱚᱜᱼᱟ ᱵᱷᱟᱜᱮ ᱴᱷᱤᱠ᱾ ᱥᱟᱦᱟᱱ ᱴᱟᱦᱟᱱ ᱠᱚ ᱡᱚᱛᱚ ᱮᱠᱫᱚᱢ ᱯᱩᱨᱟᱹ ᱠᱤᱨᱤᱧ ᱦᱩᱭᱩᱜᱼᱟ᱾ ᱠᱤᱨᱤᱧ ᱫᱚ ᱜᱮᱥ ᱦᱚᱸ ᱴᱷᱤᱠ ᱜᱮᱭᱟ᱾ ᱜᱮᱥ ᱦᱚᱸ ᱴᱷᱤᱠ ᱜᱮᱭᱟ, ᱦᱟᱱᱟ ᱠᱚᱵᱚᱱ ᱟᱹᱜᱩᱭ ᱫᱚ ᱦᱟᱸᱜ, ᱡᱚᱛᱚ ᱯᱮᱨᱮᱡ ᱠᱟᱜ ᱥᱮ ᱪᱮᱫ? ᱫᱟᱠᱟ ᱠᱚᱦᱚᱸ ᱵᱮᱥᱤ ᱫᱚ ᱛᱤᱱᱟᱹᱜ ᱯᱮ ᱡᱚᱢ ᱛᱮ? ᱟᱹᱜᱩ ᱠᱷᱟᱱ ᱫᱚ ᱥᱮᱛᱟᱜ ᱩᱛᱟᱹᱨ ᱟᱹᱜᱩᱭ ᱢᱮ, ᱟᱨ ᱵᱟᱠᱷᱟᱱ ᱛᱟᱨᱟᱥᱤᱧ ᱩᱛᱟᱹᱨ ᱨᱮ᱾ ᱥᱟᱦᱟᱱᱮᱢ ᱟᱹᱜᱩᱭ ᱠᱷᱟᱱ ᱫᱚ᱾ ᱜᱚᱫᱚᱜ ᱢᱮ ᱥᱮ, ᱤᱱᱟᱹ 10ᱴᱟ ᱛᱮᱫᱚ ᱴᱷᱤᱠ ᱜᱮᱭᱟ᱾ 9ᱴᱟ ᱛᱮ ᱟᱢ ᱫᱚ ᱟᱹᱜᱩᱭ ᱢᱮ᱾ ᱟᱹᱰᱤ ᱮᱴᱟᱜ ᱜᱮ ᱧᱮᱞᱚᱜ ᱠᱟᱱ ᱫᱚ ᱟᱨᱟᱜ ᱟᱨᱟᱜ᱾ ᱞᱟᱦᱟᱨᱤᱧ ᱞᱟᱹᱭ ᱞᱮᱫ ᱛᱟᱦᱮᱱᱟ ᱠᱤ ᱥᱟᱣᱩᱛᱷ ᱤᱱᱰᱤᱭᱟᱱ ᱰᱤᱥ ᱤᱧ ᱵᱮᱱᱟᱣᱟ, ᱞᱮᱠᱤᱱ ᱡᱟᱦᱟᱸ ᱡᱤᱱᱤᱥ ᱞᱮ ᱵᱮᱱᱟᱣ ᱢᱮᱱ ᱛᱟᱦᱮᱱᱟ, ᱚᱱᱟ ᱨᱮᱭᱟᱜ ᱥᱮ ᱛᱷᱟᱹᱞᱤ ᱵᱟᱹᱱᱩᱜᱼᱟ ᱟᱞᱮ ᱴᱷᱮᱱ᱾ ᱚᱱᱟ ᱡᱤᱱᱤᱥ ᱵᱟᱝ ᱠᱷᱟᱹᱛᱤᱨ ᱛᱮ ᱛᱮᱦᱮᱧ ᱫᱚ ᱡᱤᱞ ᱯᱤᱴᱷᱟᱹ ᱵᱮᱱᱟᱣ ᱮᱱᱟ, ᱞᱮᱠᱤᱱ ᱦᱤᱡᱩᱜ ᱠᱟᱱ ᱵᱞᱚᱜ ᱨᱤᱧ ᱟᱥᱟᱭᱟ ᱠᱤ ᱥᱟᱣᱩᱛᱷ ᱤᱱᱰᱤᱭᱟᱱ ᱰᱤᱥ ᱢᱤᱫᱴᱮᱱ᱾ ᱵᱚᱨᱛᱚᱱ ᱵᱟᱹᱱᱩᱜ ᱛᱟᱞᱮᱭᱟ᱾ ᱟᱫᱚ ᱚᱱᱟ ᱫᱚ ᱵᱟᱹᱧ ᱞᱟᱹᱭ ᱠᱟᱜ ᱠᱚ ᱛᱟᱦᱮᱱᱟ ᱥᱮ, ᱢᱮᱛᱟᱜ ᱠᱚ ᱛᱟᱦᱮᱱᱟᱹᱧ ᱠᱤ ᱦᱟᱸᱜ ᱜᱮᱥ ᱯᱮ ᱦᱟᱸᱜ ᱪᱮᱫ ᱤᱧ ᱵᱮᱱᱟᱣᱟ, ᱥᱟᱣᱩᱛᱷ ᱤᱱᱰᱤᱭᱟᱱ ᱢᱟᱱᱮ ᱡᱤᱱᱤᱥ ᱜᱮ ᱦᱟᱸᱜ᱾ ᱤᱧᱤᱧ ᱞᱟᱹᱭᱮᱫ ᱛᱟᱦᱮᱱᱟ ᱯᱟᱞᱮ ᱜᱟᱱᱚᱜᱼᱟ ᱦᱟᱸᱜ᱾ ᱛᱚ ᱦᱤᱡᱩᱜ ᱠᱟᱱ ᱵᱞᱚᱜ ᱨᱮ, ᱢᱮᱵᱤ ᱜᱟᱯᱟ ᱢᱮᱭᱟᱝ ᱵᱷᱤᱰᱤᱭᱳ ᱨᱮ ᱢᱤᱫᱴᱟᱝ ᱥᱟᱣᱩᱛᱷ ᱤᱱᱰᱤᱭᱟᱱ ᱰᱤᱥ ᱞᱮ ᱵᱮᱱᱟᱣ ᱞᱟᱹᱜᱤᱫ, ᱡᱚ ᱟᱵᱚ ᱱᱚᱛᱮ ᱨᱮᱦᱚᱸ ᱵᱚᱱ ᱵᱮᱱᱟᱣ ᱜᱮᱭᱟ, ᱞᱮᱠᱤᱱ ᱦᱟᱱᱛᱮᱱᱟᱜ ᱥᱴᱟᱭᱤᱞ ᱛᱮ ᱵᱮᱱᱟᱣ ᱦᱩᱭᱩᱜᱼᱟ᱾ ᱦᱤᱡᱩᱜ ᱠᱟᱱ ᱵᱷᱤᱰᱤᱭᱳ ᱨᱮ᱾ ᱪᱮᱫ ᱞᱮᱠᱟ ᱵᱩᱡᱷᱟᱹᱜ ᱠᱟᱱᱟ? ᱟᱡ ᱜᱮ ᱵᱮᱱᱟᱣ ᱟᱠᱟᱫ ᱛᱟᱦᱮᱱᱟ᱾ ᱪᱮᱫ ᱞᱮᱠᱟ ᱵᱩᱡᱷᱟᱹᱜ ᱠᱟᱱᱟ ᱢᱟᱥᱮ? ᱵᱮᱱᱟᱣ ᱟᱠᱟᱫ ᱚᱱᱟ ᱤᱧ ᱫᱚ ᱥᱤᱵᱤᱞᱤᱧ ᱜᱮ᱾ ᱢᱟᱥᱮ, ᱢᱟᱥᱮ, ᱢᱟᱥᱮ᱾ ᱪᱮᱞᱮ? ᱢᱤᱫᱴᱟᱝ ᱟᱹᱣᱨᱤᱧ ᱡᱚᱢᱟ᱾ ᱤᱱ ᱯᱷᱨᱚᱱᱴ ᱚᱯᱷ ᱠᱮᱢᱮᱨᱟ, ᱡᱚᱛᱚ ᱠᱷᱚᱱ ᱞᱟᱦᱟᱨᱮ᱾ ᱟᱯᱮ ᱥᱟᱢᱟᱝ ᱨᱮ᱾ ᱞᱮᱴᱚ᱾ ᱴᱷᱤᱠ ᱜᱮᱭᱟ᱾ ᱴᱷᱤᱠ ᱜᱮ ᱵᱩᱡᱷᱟᱹᱜ ᱠᱟᱱᱟ᱾ ᱞᱚᱜᱚᱱ ᱫᱷᱟᱨᱟ ᱡᱚᱢ ᱦᱩᱭ ᱞᱮᱱ ᱜᱮ᱾ ᱠᱷᱟᱹᱞᱤ ᱟᱨ ᱫᱚ ᱦᱚᱲᱛᱮ ᱨᱤᱵᱷᱤᱭᱩ ᱠᱮᱜᱼᱟ ᱠᱚ ᱠᱤ ᱠᱟᱹᱡ ᱛᱟᱞᱟᱝ ᱵᱩᱞᱩᱝ ᱠᱚᱢ ᱜᱮᱛᱟᱭᱟ ᱥᱮ, ᱠᱟᱹᱡ ᱛᱟᱞᱟᱝ ᱵᱩᱞᱩᱝ ᱠᱚᱢ ᱜᱮᱛᱟᱢᱟ᱾ ᱵᱟᱠᱷᱟᱱ ᱵᱷᱤᱰᱤᱭᱳ ᱨᱮᱫᱚ ᱪᱮᱫ ᱪᱟᱞᱟᱜ ᱠᱟᱱ ᱛᱟᱦᱮᱸᱫ, ᱞᱟᱹᱭ ᱜᱤᱰᱤ ᱦᱚᱸ ᱞᱟᱹᱭ ᱜᱤᱰᱤ ᱠᱮ ᱜᱮᱭᱟ ᱦᱩᱱᱟᱹᱝ, ᱞᱮᱠᱤᱱ ᱵᱟᱝ ᱜᱮ, ᱥᱟᱹᱨᱤ ᱠᱟᱛᱷᱟ ᱜᱮ᱾ ᱯᱩᱨᱟᱹ ᱠᱷᱟᱭᱚᱜ ᱵᱟᱝ, ᱢᱟᱥᱮ, ᱢᱟᱥᱮ, ᱢᱟᱥᱮ᱾ ᱟᱞᱮᱭᱟᱜ ᱯᱤᱴᱷᱟᱹ ᱦᱚᱸ ᱤᱥᱤᱱ ᱟᱠᱟᱱᱟ ᱱᱤᱛᱚᱜ ᱫᱚ᱾ ᱟᱨ ᱱᱚᱛᱮ ᱨᱮ ᱩᱛᱩ ᱵᱮᱱᱟᱜ ᱠᱟᱱᱟ ᱯᱳᱞᱴᱨᱤ ᱡᱤᱞ᱾ ᱱᱩᱭ ᱫᱚ ᱠᱷᱟᱹᱞᱤ ᱯᱳᱞᱴᱨᱤ ᱡᱤᱞ ᱜᱮ ᱡᱚᱢᱟ ᱥᱮ, ᱚᱱᱟ ᱠᱷᱟᱹᱛᱤᱨ ᱥᱤᱢᱟ ᱫᱚ ᱯᱚᱨᱮ ᱛᱮ ᱡᱚᱢᱟ, ᱩᱱᱤ ᱫᱚ ᱩᱛᱩᱭ ᱪᱚᱸᱫᱟᱭᱮᱫᱟ᱾ ᱱᱚᱛᱮ ᱨᱮ ᱩᱛᱩ ᱵᱮᱱᱟᱜ ᱠᱟᱱᱟ, ᱦᱟᱱᱛᱮ ᱨᱮ ᱯᱤᱴᱷᱟᱹ ᱵᱮᱱᱟᱜ ᱠᱟᱱᱟ᱾ ᱟᱨ ᱱᱚᱛᱮ ᱨᱮ ᱯᱤᱴᱷᱟᱹ ᱞᱤᱧ ᱡᱚᱢᱮᱫᱟ ᱤᱧ ᱡᱷᱤ ᱛᱟᱹᱞᱤᱧ᱾ ᱱᱩᱭ ᱫᱚᱧ ᱵᱚᱲᱚ ᱠᱟᱱᱟᱭ, ᱢᱚᱝᱜᱚᱞᱵᱟᱨ ᱦᱟᱴ ᱨᱮᱯᱮ ᱧᱮᱞ ᱵᱟᱲᱟ ᱟᱠᱟᱫᱮ ᱜᱮᱭᱟ᱾ ᱥᱤᱵᱤᱞ ᱠᱟᱱᱟ ᱥᱮ ᱵᱟᱝ ᱜᱮ? ᱫᱚᱢᱮ᱾ ᱡᱚᱛᱚ ᱵᱮᱱᱟᱣ ᱦᱩᱭᱱᱟ ᱥᱮ? ᱟᱨ ᱢᱤᱫᱴᱟᱝ ᱯᱤᱴᱷᱟᱹ ᱵᱟᱹᱠᱤ ᱢᱮᱱᱟᱜᱼᱟ᱾ ᱛᱤᱱᱟᱹᱜ ᱯᱤᱴᱷᱟᱹᱢ ᱡᱚᱢ ᱠᱮᱫᱟ ᱱᱤᱛᱚᱜ ᱫᱷᱟᱹᱨᱤᱡ ᱛᱮ? ᱱᱚᱜᱼᱚᱭ᱾ ᱵᱟᱥ᱾ ᱱᱩᱭ ᱧᱮᱞᱮ ᱢᱮ, ᱡᱳᱫᱽᱫᱷᱟ ᱠᱩᱲᱤ᱾ ᱯᱤᱴᱷᱟᱹ ᱦᱚᱸ ᱡᱚᱢ ᱠᱮᱜᱼᱟ, ᱞᱮᱴᱚ ᱦᱚᱸ ᱡᱚᱢ ᱠᱮᱜᱼᱟ, ᱱᱤᱛᱚᱜ ᱫᱟᱠᱟ ᱦᱚᱸ ᱱᱤᱛᱚᱜ ᱧᱮᱞᱮ ᱯᱮ ᱛᱤᱱᱟᱹᱜ ᱰᱷᱮᱨ᱾ ᱤᱧᱟᱹᱜ ᱠᱮᱥ ᱚᱱᱠᱟᱱᱟ ᱠᱤ ᱞᱟᱡ ᱜᱮ ᱯᱮᱨᱮᱡ ᱟᱠᱟᱱᱟ᱾ ᱛᱚ ᱢᱚᱱᱮ ᱵᱟᱲᱟᱭ ᱫᱟᱹᱧ ᱠᱤ ᱪᱮᱫ ᱤᱧ ᱫᱮᱠᱷᱟᱣ ᱯᱮᱭᱟ᱾ ᱛᱚ ᱴᱷᱤᱠ ᱜᱮᱭᱟ, ᱡᱩᱫᱤ ᱵᱷᱤᱰᱤᱭᱳ ᱯᱮ ᱠᱩᱥᱤᱭᱟᱜ ᱛᱤᱧᱟ ᱛᱚᱵᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱡᱩᱫᱤ ᱯᱮ ᱱᱟᱣᱟ ᱜᱮ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱦᱤᱡᱩᱜ ᱠᱟᱱ ᱵᱞᱚᱜ ᱨᱮ ᱟᱨᱚ ᱵᱷᱟᱜᱮ ᱵᱷᱟᱜᱮ ᱵᱷᱤᱰᱤᱭᱳᱧ ᱫᱮᱠᱷᱟᱣ ᱯᱮ ᱛᱟᱵᱚᱱᱟ᱾ ᱛᱚ ᱴᱷᱤᱠ ᱜᱮᱭᱟ, ᱛᱚ ᱯᱷᱤᱨ ᱵᱟᱭ᱾ ᱵᱟᱭ ᱵᱟᱭ, ᱥᱟᱹᱜᱩᱱ ᱧᱤᱫᱟᱹ᱾ ᱱᱩᱭ ᱦᱚᱸ ᱰᱷᱮᱨ ᱜᱮ ᱡᱚᱢ ᱟᱠᱟᱫ ᱞᱮᱠᱤᱱ ᱥᱮ? ᱚᱠᱚᱭ? ᱟᱢ? ᱦᱚᱸ, ᱱᱚᱜᱼᱚᱭ ᱥᱩᱨ ᱠᱟᱱ᱾